ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱢᱟᱲᱟᱝ ᱵᱷᱤᱰᱤᱭᱳ ᱨᱮᱞᱤᱧ ᱞᱟᱹᱭ ᱞᱮᱜᱼᱟ ᱡᱮ ᱟᱯᱮ ᱪᱮᱫ ᱞᱮᱠᱟᱨᱮ ᱥᱟᱱᱛᱟᱲᱤ ᱥᱤᱴᱤ ᱞᱟᱹᱜᱤᱫ ᱯᱮ ᱮᱯᱞᱟᱭ ᱫᱟᱲᱮᱭᱟᱜᱼᱟ, ᱚᱱᱟ ᱨᱮᱱᱟᱜ ᱠᱚᱢᱯᱞᱤᱴ ᱥᱴᱮᱯ ᱵᱟᱭ ᱥᱴᱮᱯ ᱤᱧ ᱫᱮᱠᱷᱟᱣ ᱟᱯᱮᱭᱟ ᱢᱮᱱᱛᱮ᱾ ᱛᱚ ᱱᱚᱣᱟ ᱵᱷᱤᱰᱤᱭᱳ ᱨᱮ ᱚᱱᱟ ᱜᱮᱵᱚᱱ ᱧᱮᱞᱟ ᱯᱩᱨᱟᱹ ᱠᱚᱢᱯᱞᱤᱴᱞᱤ᱾ ᱱᱚᱣᱟ ᱵᱷᱤᱰᱤᱭᱳ ᱧᱮᱞ ᱯᱮ, ᱮᱱᱠᱷᱟᱱ ᱯᱮ ᱵᱟᱰᱟᱭ ᱫᱟᱲᱮᱭᱟᱜᱼᱟ, ᱟᱨ ᱵᱟᱠᱷᱟᱱ ᱪᱮᱫ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱛᱚ ᱚᱱᱟ ᱵᱷᱤᱛᱤᱨ ᱨᱮᱜᱮ ᱵᱚᱱ ᱜᱟᱞᱢᱟᱨᱟᱜᱼᱟ ᱡᱮ ᱚᱠᱚᱭ ᱠᱚ ᱱᱟᱦᱟᱜ ᱵᱚᱱ ᱮᱯᱞᱟᱭ ᱫᱟᱲᱮᱭᱟᱜᱼᱟ ᱟᱨ ᱪᱮᱫ ᱪᱮᱫ ᱫᱚᱨᱠᱟᱨᱚᱜᱼᱟ᱾ ᱛᱚ ᱚᱱᱟ ᱮᱯᱞᱟᱭ ᱞᱟᱹᱜᱤᱫ ᱛᱮᱠᱷᱟᱱ ᱫᱚ ᱯᱩᱭᱞᱩ ᱨᱮ ᱪᱟᱞᱟᱜ ᱛᱟᱵᱚᱱ ᱯᱮ ᱠᱨᱳᱢ ᱵᱨᱟᱣᱡᱟᱨ᱾ ᱟᱹᱞᱤᱧ ᱦᱚᱸ ᱟᱹᱞᱤᱧᱟᱜ ᱞᱮᱯᱴᱚᱯ ᱨᱮ ᱠᱨᱳᱢ ᱵᱨᱟᱣᱡᱟᱨ ᱞᱤᱧ ᱳᱯᱮᱱᱮᱜᱼᱟ᱾ ᱛᱚ ᱠᱨᱳᱢ ᱵᱨᱟᱣᱡᱟᱨ ᱳᱯᱮᱱ ᱯᱚᱨᱮ ᱚᱸᱰᱮ ᱥᱟᱨᱪ ᱵᱟᱨ ᱨᱮ ᱥᱟᱨᱪ ᱛᱟᱵᱚᱱ ᱯᱮ ᱥᱟᱢᱥ ᱳᱰᱤᱥᱟ᱾ ᱥᱟᱢᱥ ᱳᱰᱤᱥᱟ ᱯᱮ ᱥᱟᱨᱪ ᱞᱮᱠᱷᱟᱱ ᱛᱚ ᱱᱚᱰᱮ ᱧᱮᱞ ᱯᱮ, ᱯᱷᱟᱥᱴ ᱨᱮ ᱡᱟᱦᱟᱸ ᱞᱤᱝᱠ ᱦᱤᱡᱩᱜᱼᱟ ᱚᱱᱟ ᱞᱤᱝᱠ ᱨᱮ ᱠᱞᱤᱠ ᱛᱟᱵᱚᱱ ᱯᱮ᱾ ᱛᱚ ᱚᱱᱟ ᱞᱤᱝᱠ ᱨᱮᱯᱮ ᱠᱞᱤᱠ ᱞᱮᱠᱷᱟᱱ ᱛᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱰᱮ ᱧᱮᱞ ᱯᱮ, ᱥᱠᱩᱞ ᱮᱱᱰ ᱢᱟᱥ ᱮᱰᱩᱠᱮᱥᱚᱱ ᱡᱟᱦᱟᱸ ᱢᱮᱱᱟᱜᱼᱟ, ᱛᱚ ᱚᱱᱟᱨᱮ ᱟᱯᱮ ᱞᱟᱛᱟᱨ ᱯᱮ ᱧᱮᱞ ᱫᱟᱲᱮᱭᱟᱜᱼᱟ DLED, DLED ᱨᱮ ᱠᱞᱤᱠ ᱛᱟᱵᱚᱱ ᱯᱮ᱾ ᱛᱚ ᱚᱱᱟ DLED ᱨᱮᱯᱮ ᱠᱞᱤᱠ ᱞᱮᱠᱷᱟᱱ ᱛᱚ ᱡᱟᱥᱴ ᱠᱟᱹᱴᱤᱡ ᱣᱮᱴ ᱯᱮ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, welcome to DTE SCERT᱾ ᱛᱚ ᱱᱚᱰᱮ ᱦᱮᱡ ᱮᱱᱟ᱾ ᱱᱚᱰᱮ ᱠᱷᱚᱱ ᱟᱯᱮ ᱯᱮ ᱧᱮᱞ ᱫᱟᱲᱮᱭᱟᱜᱼᱟ ᱠᱤ ᱰᱮᱴᱥ᱾ ᱧᱮᱞ ᱯᱮ, ᱞᱟᱛᱟᱨ ᱨᱮ ᱢᱮᱱᱟᱜᱼᱟ ᱠᱤ ᱰᱮᱴᱥ, 12 ᱡᱩᱱ 2025 ᱠᱷᱚᱱᱟᱜ ᱮᱦᱚᱵ ᱠᱟᱛᱮ 9 ᱡᱩᱞᱟᱭ ᱫᱷᱟᱹᱵᱤᱡ ᱞᱟᱥᱴ ᱰᱮᱴ ᱢᱮᱱᱟᱜᱼᱟ ᱮᱯᱞᱟᱭ ᱨᱮᱱᱟᱜ᱾ ᱟᱵᱚ ᱞᱟᱹᱜᱤᱫ ᱟᱹᱰᱤ ᱫᱤᱱ ᱥᱚᱢᱚᱭ ᱢᱮᱱᱟᱜᱼᱟ᱾ ᱚᱠᱚᱭ ᱡᱩᱫᱤ ᱤᱱᱠᱟᱢ ᱥᱟᱨᱴᱤᱯᱷᱤᱠᱮᱴ ᱠᱚ ᱵᱟᱹᱱᱩᱜᱼᱟ, ᱮᱯᱞᱟᱭ ᱯᱮ, ᱟᱨ ᱤᱱᱟᱹ ᱵᱷᱤᱛᱤᱨ ᱛᱮ ᱥᱮᱴᱮᱨᱚᱜᱼᱟ᱾ ᱨᱮᱥᱤᱰᱮᱱᱴ ᱥᱟᱨᱴᱤᱯᱷᱤᱠᱮᱴ ᱠᱚ ᱵᱟᱹᱱᱩᱜ ᱠᱷᱟᱱ, ᱠᱟᱥᱴ ᱥᱟᱨᱴᱤᱯᱷᱤᱠᱮᱴ ᱵᱟᱹᱱᱩᱜ ᱠᱷᱟᱱ, ᱮᱯᱞᱟᱭ ᱠᱟᱛᱮ ᱱᱟᱣᱟᱱᱟᱜ ᱯᱷᱨᱮᱥ ᱚᱰᱚᱠ ᱠᱟᱛᱮ ᱮᱢ ᱛᱟᱵᱚᱱ ᱯᱮ᱾ ᱛᱚ ᱱᱤᱛᱚᱜ ᱟᱵᱚ ᱵᱚᱱ ᱧᱮᱞᱟ ᱨᱮᱡᱤᱥᱴᱨᱮᱥᱚᱱ᱾ ᱯᱩᱭᱞᱩ ᱨᱮ ᱵᱚᱱ ᱧᱮᱞᱟ ᱱᱤᱭᱩ ᱥᱴᱩᱰᱮᱱᱴ ᱨᱮᱡᱤᱥᱴᱨᱮᱥᱚᱱ, ᱚᱱᱟᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱱᱚᱰᱮ ᱧᱮᱞ ᱯᱮ, ᱟᱯᱮᱭᱟᱜ ᱧᱩᱛᱩᱢ ᱚᱞ ᱛᱮ ᱦᱩᱭᱩᱜ ᱟᱯᱮ᱾ ᱛᱚ ᱟᱹᱞᱤᱧ ᱦᱚᱸ ᱟᱹᱞᱤᱧᱟᱜ ᱧᱩᱛᱩᱢ ᱞᱤᱧ ᱚᱞᱮᱜᱼᱟ᱾ ᱛᱚ ᱤᱱᱟᱹ ᱯᱚᱨᱮ ᱢᱳᱵᱟᱭᱤᱞ ᱱᱚᱢᱵᱚᱨ ᱮᱢ ᱯᱮ᱾ ᱛᱚ ᱤᱱᱟᱹ ᱯᱚᱨᱮ ᱢᱮᱞ ᱟᱭᱰᱤ ᱮᱢ ᱯᱮ᱾ ᱛᱚ ᱤᱱᱟᱹ ᱛᱟᱭᱚᱢ ᱯᱮ ᱧᱮᱞ ᱫᱟᱲᱮᱭᱟᱜᱼᱟ, ᱟᱯᱮᱭᱟᱜ ᱠᱮᱯᱪᱟ ᱮᱢ ᱯᱮ᱾ ᱠᱮᱯᱪᱟ ᱮᱢ ᱛᱟᱭᱚᱢ ᱚᱱᱟ ᱡᱮᱱᱟᱨᱮᱴ OTP ᱡᱟᱦᱟᱸ ᱚᱞ ᱟᱠᱟᱱᱟ, ᱚᱱᱟ ᱡᱮᱱᱟᱨᱮᱴ OTP ᱨᱮ ᱠᱞᱤᱠ ᱛᱟᱵᱚᱱ ᱯᱮ᱾ ᱛᱚ ᱚᱱᱟ ᱡᱮᱱᱟᱨᱮᱴ OTP ᱨᱮ ᱠᱞᱤᱠ ᱞᱮᱠᱷᱟᱱ ᱯᱮ, ᱛᱚ ᱢᱳᱵᱟᱭᱤᱞ ᱨᱮ ᱡᱟᱦᱟᱸ ᱢᱳᱵᱟᱭᱤᱞ ᱱᱚᱢᱵᱚᱨ ᱯᱮ ᱮᱢ ᱠᱟᱜᱼᱟ, ᱚᱱᱟᱨᱮ ᱢᱤᱫᱴᱟᱝ OTP ᱪᱟᱞᱟᱜᱼᱟ᱾ ᱚᱱᱟ OTP ᱱᱚᱰᱮ ᱮᱱᱴᱟᱨ ᱛᱟᱵᱚᱱ ᱯᱮ᱾ ᱤᱱᱟᱹ ᱯᱚᱨᱮ ᱯᱟᱥᱣᱟᱨᱰ, ᱯᱟᱥᱣᱟᱨᱰ ᱫᱚ ᱚᱱᱠᱟᱱᱟᱜ ᱯᱟᱥᱣᱟᱨᱰ ᱮᱢ ᱯᱮ ᱡᱟᱦᱟᱸ ᱠᱤ ᱠᱮᱯᱤᱴᱟᱞ ᱞᱮᱴᱟᱨ ᱛᱟᱦᱮᱱ ᱢᱟ, ᱥᱢᱚᱞ ᱞᱮᱴᱟᱨ ᱟᱨ ᱠᱤᱪᱷᱤ ᱥᱤᱢᱵᱚᱞ ᱛᱟᱦᱮᱱ ᱢᱟ ᱟᱨ ᱥᱯᱮᱥᱟᱞ ᱠᱮᱨᱮᱠᱴᱟᱨ ᱛᱟᱦᱮᱱ ᱢᱟ᱾ ᱛᱚ ᱚᱱᱠᱟᱱᱟᱜ ᱮᱢ ᱛᱟᱵᱚᱱ ᱯᱮ᱾ ᱛᱚ ᱠᱚᱱᱯᱷᱟᱨᱢ ᱯᱮ, ᱚᱱᱟ ᱡᱟᱦᱟᱸ ᱯᱮ ᱮᱢ ᱠᱮᱜᱼᱟ ᱤᱱᱟᱹᱜᱮ ᱫᱩᱥᱨᱟᱹ ᱮᱢ ᱯᱮ᱾ ᱛᱚ ᱤᱱᱟᱹ ᱯᱚᱨᱮ ᱥᱟᱵᱢᱤᱴ᱾ ᱛᱚ ᱥᱟᱵᱢᱤᱴ ᱞᱮᱠᱷᱟᱱ ᱯᱮ ᱱᱚᱝᱠᱟ ᱧᱮᱞ ᱯᱮ, "You have successfully registered", ᱱᱚᱝᱠᱟ ᱢᱮᱥᱮᱡᱽ ᱦᱤᱡᱩᱜᱼᱟ᱾ ᱛᱚ ᱢᱳᱵᱟᱭᱤᱞ ᱨᱮᱦᱚᱸ ᱚᱴᱳᱢᱮᱴᱤᱠᱞᱤ ᱢᱤᱫᱴᱟᱝ ᱢᱮᱥᱮᱡᱽ ᱦᱤᱡᱩᱜᱼᱟ᱾ ᱛᱚ ᱱᱤᱛᱚᱜ ᱧᱮᱞ ᱯᱮ, ᱛᱚ ᱨᱮᱡᱤᱥᱴᱟᱨ ᱦᱩᱭ ᱛᱟᱭᱚᱢ ᱟᱯᱮ ᱚᱸᱰᱮ ᱚᱴᱳᱢᱮᱴᱤᱠᱞᱤ ᱯᱟᱥᱣᱟᱨᱰ ᱦᱚᱸ ᱥᱮᱵᱷᱚᱜᱼᱟ, ᱟᱨ ᱵᱟᱝᱠᱷᱟᱱ ᱡᱩᱫᱤ ᱵᱟᱝ ᱥᱮᱵᱷᱚᱜ ᱠᱷᱟᱱ ᱟᱯᱮ ᱪᱮᱛᱟᱱ ᱨᱮ ᱢᱳᱵᱟᱭᱤᱞ ᱱᱚᱢᱵᱚᱨ ᱦᱮᱱᱟᱜ ᱫᱚ, ᱚᱱᱟ ᱢᱳᱵᱟᱭᱤᱞ ᱱᱚᱢᱵᱚᱨ ᱮᱢ ᱯᱮ ᱟᱨ ᱞᱟᱛᱟᱨ ᱯᱟᱥᱣᱟᱨᱰ ᱡᱟᱦᱟᱸ ᱯᱮ ᱮᱢ ᱠᱮᱜᱼᱟ, ᱯᱟᱥᱣᱟᱨᱰ ᱮᱱᱴᱨᱤ ᱯᱮ᱾ ᱟᱨ ᱤᱱᱟᱹ ᱛᱟᱭᱚᱢ ᱠᱮᱯᱪᱟ ᱡᱟᱦᱟᱸ ᱢᱮᱱᱟᱜᱼᱟ, ᱚᱱᱟ ᱠᱮᱯᱪᱟ ᱚᱞ ᱟᱠᱟᱱ ᱫᱚ, ᱚᱱᱟ ᱠᱮᱯᱪᱟ ᱮᱢ ᱛᱟᱵᱚᱱ ᱯᱮ᱾ ᱛᱚ ᱤᱱᱟᱹ ᱯᱚᱨᱮ ᱞᱚᱜᱤᱱ ᱨᱮ ᱠᱞᱤᱠ ᱛᱟᱵᱚᱱ ᱯᱮ᱾ ᱛᱚ ᱞᱚᱜᱤᱱ ᱨᱮᱯᱮ ᱠᱞᱤᱠ ᱞᱮᱠᱷᱟᱱ ᱱᱚᱰᱮ ᱧᱮᱞ ᱫᱟᱲᱮᱭᱟᱜ ᱠᱟᱱᱟ ᱯᱮ ᱯᱩᱨᱟᱹ ᱚᱱᱟ ᱰᱮᱥᱵᱳᱨᱰ ᱳᱯᱮᱱ ᱮᱱᱟ᱾ ᱛᱚ ᱚᱸᱰᱮ ᱧᱮᱞ ᱫᱟᱲᱮᱭᱟᱜ ᱠᱟᱱᱟ ᱯᱮ ᱱᱚᱰᱮ ᱯᱩᱨᱟᱹ ᱛᱤᱱᱟᱹᱜ ᱥᱴᱮᱯ ᱨᱮ, ᱯᱷᱟᱥᱴ ᱨᱮᱱᱟᱜ ᱰᱮᱥᱵᱳᱨᱰ, ᱤᱱᱟᱹ ᱯᱚᱨᱮ application form, upload photo signature, choice locking, fee payment, payment history, print CAP᱾ ᱛᱚ ᱯᱨᱚᱛᱮᱠ ᱥᱴᱮᱯ ᱨᱮᱱᱟᱜ ᱢᱤᱫᱴᱟᱝ ᱠᱟᱹᱢᱤ ᱦᱚᱨᱟ ᱵᱚᱱ ᱧᱮᱞᱟ ᱟᱨ ᱚᱱᱟ ᱠᱟᱹᱢᱤ ᱦᱚᱨᱟ ᱪᱮᱫ ᱞᱮᱠᱟ ᱦᱩᱭᱩᱜ ᱠᱟᱱᱟ ᱯᱩᱨᱟᱹ ᱠᱚᱢᱯᱞᱤᱴᱞᱤ ᱧᱮᱞ ᱛᱟᱵᱚᱱ ᱯᱮ᱾ ᱛᱚ ᱯᱩᱭᱞᱩ ᱨᱮ ᱟᱵᱚ ᱮᱯᱞᱤᱠᱮᱥᱚᱱ ᱯᱷᱚᱨᱢ ᱨᱮᱵᱚᱱ ᱠᱞᱤᱠᱟ᱾ ᱱᱚᱰᱮ ᱟᱨ ᱠᱟᱹᱴᱤᱡ ᱠᱟᱛᱷᱟ ᱞᱤᱧ ᱞᱟᱹᱭ ᱫᱚᱦᱚᱭᱮᱫᱼᱟ᱾ ᱛᱚ ᱱᱚᱰᱮ ᱟᱹᱰᱤᱜᱟᱱ ᱜᱤᱫᱽᱨᱟᱹ ᱠᱚᱱᱯᱷᱤᱭᱩᱡᱽ ᱨᱮᱠᱚ ᱛᱟᱦᱮᱱ ᱠᱟᱱᱟ ᱡᱮ ᱢᱳᱵᱟᱭᱤᱞ ᱛᱮ ᱡᱟᱦᱟᱸ ᱛᱤᱱᱟᱹᱜ ᱰᱚᱠᱩᱢᱮᱱᱴ ᱠᱚ ᱥᱠᱮᱱ ᱠᱟᱛᱮ ᱟᱯᱞᱳᱰᱚᱜ ᱠᱟᱱᱟ ᱚᱱᱟ ᱵᱟᱝ ᱵᱷᱮᱞᱤᱰᱚᱜᱼᱟ ᱢᱮᱱᱛᱮ ᱚᱱᱠᱟ ᱠᱚ ᱵᱷᱟᱹᱵᱤᱭᱟ᱾ ᱥᱮᱢᱛᱤ ᱠᱤᱪᱷᱩ ᱵᱟᱝᱟ, ᱡᱟᱦᱟᱸ ᱛᱤᱱᱟᱹᱜ ᱡᱚᱱᱚᱥᱮᱵᱟ ᱠᱮᱱᱫᱨᱚ ᱨᱮᱠᱚ ᱮᱯᱞᱟᱭᱮᱫᱼᱟ ᱟᱨ ᱚᱸᱰᱮ ᱥᱠᱮᱱᱟᱨ ᱛᱮ ᱥᱠᱮᱱ ᱠᱟᱛᱮ ᱠᱚ ᱟᱯᱞᱳᱰᱮᱜᱼᱟ ᱟᱨ ᱢᱳᱵᱟᱭᱤᱞ ᱛᱮ ᱥᱠᱮᱱ ᱠᱟᱛᱮ ᱦᱚᱸᱠᱚ ᱟᱯᱞᱳᱰᱮᱜᱼᱟ, ᱛᱚ ᱚᱱᱟ ᱥᱟᱞᱟᱜ ᱪᱮᱫ ᱦᱚᱸ ᱥᱚᱢᱯᱚᱨᱠᱚ ᱵᱟᱹᱪᱩᱜᱼᱟ᱾ ᱟᱨᱦᱚᱸ ᱢᱳᱵᱟᱭᱤᱞ ᱛᱮᱜᱮ ᱵᱮᱥ ᱠᱞᱤᱱ ᱮᱱᱰ ᱱᱤᱴ ᱦᱤᱡᱩᱜ ᱠᱟᱱᱟ, ᱛᱚ ᱚᱱᱟᱛᱮ ᱢᱳᱵᱟᱭᱤᱞ ᱛᱮ ᱮᱯᱞᱟᱭ ᱠᱟᱛᱮ ᱦᱚᱸ ᱜᱟᱱᱚᱜ ᱠᱟᱱ ᱜᱮᱭᱟ᱾ ᱛᱚ ᱚᱱᱟ ᱞᱟᱹᱜᱤᱫ ᱟᱞᱚᱯᱮ ᱪᱤᱱᱛᱟᱹᱜ ᱛᱟᱵᱚᱱᱟ᱾ ᱛᱚ ᱛᱚ ᱮᱯᱞᱤᱠᱮᱥᱚᱱ ᱯᱷᱚᱨᱢ ᱨᱮ ᱠᱞᱤᱠ ᱞᱮᱠᱷᱟᱱ ᱛᱚ ᱟᱯᱮ ᱱᱚᱣᱟ ᱢᱤᱫᱴᱟᱝ ᱮᱯᱞᱤᱠᱮᱥᱚᱱ ᱯᱷᱚᱨᱢ ᱳᱯᱮᱱᱚᱜᱼᱟ᱾ ᱱᱚᱰᱮ ᱧᱮᱞ ᱯᱮ, ᱠᱚᱢᱚᱱ ᱮᱯᱞᱤᱠᱮᱥᱚᱱ ᱯᱷᱚᱨᱢ ᱚᱞ ᱟᱠᱟᱱᱟ᱾ ᱛᱚ ᱚᱱᱟᱨᱮ ᱠᱮᱱᱰᱤᱰᱮᱴ ᱯᱟᱨᱥᱚᱱᱟᱞ ᱰᱤᱴᱮᱞᱥ ᱚᱞ ᱟᱠᱟᱱᱟ᱾ ᱛᱚ ᱚᱱᱟ ᱯᱩᱨᱟᱹ ᱠᱚᱢᱯᱞᱤᱴᱞᱤ ᱟᱹᱰᱤ ᱥᱤᱱᱥᱤᱭᱟᱨᱞᱤ ᱵᱷᱟᱵᱽ ᱨᱮ ᱯᱷᱤᱞᱟᱯ ᱛᱟᱵᱚᱱ ᱯᱮ᱾ ᱟᱨ ᱡᱩᱫᱤ ᱢᱤᱫᱴᱟᱝ ᱥᱴᱮᱯ ᱵᱷᱩᱞ ᱟᱠᱟᱱᱟ ᱢᱮᱱᱠᱷᱟᱱ ᱟᱨ ᱨᱤᱡᱮᱠᱴ ᱦᱚᱸ ᱦᱩᱭ ᱫᱟᱲᱮᱭᱟᱜᱼᱟ, ᱟᱨ ᱵᱟᱝᱠᱷᱟᱱ ᱯᱚᱨᱤᱠᱠᱷᱟ ᱟᱨ ᱵᱟᱝᱠᱷᱟᱱ ᱵᱤᱱᱤᱰ ᱮᱢ ᱞᱟᱹᱜᱤᱫ ᱟᱯᱮ ᱫᱟᱣ ᱵᱟᱯᱮ ᱤᱫᱤ ᱫᱟᱲᱮᱭᱟᱜᱼᱟ᱾ ᱛᱚ ᱚᱱᱟ ᱞᱟᱹᱜᱤᱫ ᱛᱮᱠᱷᱟᱱ ᱫᱚ ᱯᱩᱨᱟᱹ ᱥᱴᱮᱯ ᱵᱟᱭ ᱥᱴᱮᱯ ᱠᱚᱢᱯᱞᱤᱴᱞᱤ ᱥᱤᱱᱥᱤᱭᱟᱨᱞᱤ ᱵᱷᱟᱵᱽ ᱨᱮ ᱯᱷᱤᱞᱟᱯ ᱛᱟᱵᱚᱱ ᱯᱮ᱾ ᱛᱚ ᱯᱩᱭᱞᱩ ᱨᱮ ᱟᱯᱮ ᱞᱟᱹᱠᱛᱤᱜ ᱛᱟᱵᱚᱱᱟ ᱢᱮᱴᱨᱤᱠ ᱥᱟᱨᱴᱤᱯᱷᱤᱠᱮᱴ᱾ ᱢᱮᱴᱨᱤᱠ ᱥᱟᱨᱴᱤᱯᱷᱤᱠᱮᱴ ᱠᱷᱟᱱ ᱛᱚ ᱚᱸᱰᱮ ᱚᱠᱚᱭ ᱫᱚ ᱚᱠᱟ ᱵᱳᱨᱰ ᱮ ᱮᱢ ᱟᱠᱟᱫᱼᱟ ᱚᱱᱟᱨᱮ ᱪᱩᱡᱽ ᱛᱟᱵᱚᱱ ᱯᱮ᱾ ᱟᱹᱞᱤᱧ ᱴᱷᱮᱱ ᱡᱟᱦᱟᱸ ᱢᱮᱱᱟᱜᱼᱟ ᱚᱱᱟ ᱫᱚ BSE Odisha. ᱛᱚ ᱯᱟᱥᱤᱝ ᱤᱭᱟᱨ ᱤᱱᱟᱹ ᱯᱚᱨᱮ ᱪᱩᱡᱽ ᱯᱮ᱾ ᱛᱚ ᱚᱠᱟ ᱥᱮᱨᱢᱟ ᱨᱮ ᱚᱱᱟ ᱢᱮᱴᱨᱤᱠ ᱵᱳᱨᱰ ᱮᱢ ᱟᱠᱟᱱᱟ, ᱛᱚ ᱚᱱᱟ ᱪᱩᱡᱽ ᱛᱟᱵᱚᱱ ᱯᱮ᱾ ᱛᱚ ᱩᱱᱤ ᱫᱚ ᱛᱚ ᱚᱠᱟ ᱥᱮᱨᱢᱟ ᱢᱟᱱᱮ ᱮᱢ ᱠᱮᱜᱼᱟ, ᱚᱱᱟ ᱫᱚ ᱮᱱᱩᱣᱟᱞ ᱛᱟᱦᱮᱸ ᱠᱟᱱᱟ ᱥᱮ ᱥᱟᱯᱞᱤᱢᱮᱱᱴᱟᱨᱤ᱾ ᱛᱚ ᱡᱩᱫᱤ ᱢᱤᱫ ᱫᱷᱟᱣ ᱨᱮ ᱯᱟᱥ ᱟᱠᱟᱫ ᱮᱱᱠᱷᱟᱱ ᱫᱚ ᱮᱱᱩᱣᱟᱞᱤ, ᱟᱨ ᱡᱩᱫᱤ ᱯᱷᱮᱞ ᱠᱟᱛᱮ ᱫᱩᱥᱨᱟᱹ ᱥᱟᱯᱞᱤᱢᱮᱱᱴᱟᱨᱤ ᱮᱢ ᱠᱟᱛᱮ ᱯᱟᱥ ᱟᱠᱟᱫ ᱠᱷᱟᱱ ᱫᱚ ᱥᱟᱯᱞᱤᱢᱮᱱᱴᱟᱨᱤ᱾ ᱛᱚ ᱤᱱᱟᱹ ᱯᱚᱨᱮ ᱟᱯᱮᱭᱟᱜ ᱨᱳᱞ ᱱᱚᱢᱵᱚᱨ ᱮᱢ ᱛᱟᱵᱚᱱ ᱯᱮ᱾ ᱛᱚ ᱨᱳᱞ ᱱᱚᱢᱵᱚᱨ ᱮᱢ ᱯᱚᱨᱮ ᱛᱚ ᱧᱮᱞ ᱯᱮ, ᱨᱳᱞ ᱱᱚᱢᱵᱚᱨ ᱯᱮ ᱮᱢ ᱞᱮᱠᱷᱟᱱ ᱚᱴᱳᱢᱮᱴᱤᱠᱞᱤ ᱚᱱᱟ applicant name, mother's name, father's name automatically ᱦᱤᱡᱩᱜᱼᱟ, ᱡᱮᱱᱰᱟᱨ ᱚᱱᱟ ᱠᱚ ᱚᱞᱨᱮᱰᱤ ᱯᱷᱤᱞᱟᱯᱚᱜᱼᱟ᱾ ᱛᱚ ᱟᱫᱷᱟᱨ ᱱᱚᱢᱵᱚᱨ ᱮᱢ ᱛᱟᱵᱚᱱ ᱯᱮ, ᱟᱫᱷᱟᱨ ᱱᱚᱢᱵᱚᱨ ᱮᱢ ᱯᱮ᱾ ᱛᱚ ᱟᱫᱷᱟᱨ ᱱᱚᱢᱵᱚᱨ ᱮᱢ ᱦᱩᱭ ᱛᱟᱭᱚᱢ ᱛᱚ ᱟᱯᱮ ᱱᱤᱛᱚᱜ ᱧᱮᱞ ᱯᱮ ᱨᱤᱡᱟᱨᱵᱷ ᱠᱮᱴᱮᱜᱚᱨᱤ᱾ ᱛᱚ ᱚᱱᱟᱨᱮ ᱠᱞᱤᱠ ᱠᱟᱛᱮ ᱧᱮᱞ ᱯᱮ ᱟᱯᱮ PH ᱦᱮᱱᱟᱜ ᱯᱮᱭᱟ, ᱮᱠᱥ ᱥᱟᱨᱵᱷᱤᱥᱢᱮᱱ ᱥᱮ OTT, ᱛᱚ ᱥᱯᱳᱨᱴᱥ ᱯᱟᱨᱥᱚᱱ᱾ ᱛᱚ ᱱᱚᱰᱮ ᱟᱯᱮ ᱡᱩᱫᱤ ᱚᱱᱟᱨᱮ ᱪᱮᱫ ᱦᱚᱸ ᱢᱮᱱᱰᱮᱴᱚᱨᱤ ᱫᱚ ᱵᱟᱝ ᱠᱟᱱᱟ, ᱟᱯᱮ ᱵᱟᱯᱮ ᱮᱢ ᱨᱮᱦᱚᱸ ᱵᱟᱭ ᱞᱟᱹᱠᱛᱤᱜᱼᱟ᱾ ᱛᱚ ᱥᱳᱥᱟᱞ ᱠᱮᱴᱮᱜᱚᱨᱤ, ᱛᱚ ᱥᱳᱥᱟᱞ ᱠᱮᱴᱮᱜᱚᱨᱤ ᱨᱮ ᱟᱯᱮ ᱚᱠᱟ ᱠᱮᱴᱮᱜᱚᱨᱤ ᱯᱮ ᱪᱟᱞᱟᱜ ᱠᱟᱱᱟ, ᱛᱚ ST ᱥᱮ SC ᱥᱮ ᱡᱮᱱᱟᱨᱮᱞ᱾ ᱛᱚ ᱚᱱᱟ ST, ᱡᱮᱦᱮᱛᱩ ST ᱨᱮ ᱠᱞᱤᱠ ᱛᱟᱵᱚᱱ ᱯᱮ᱾ ᱛᱚ ᱡᱩᱫᱤ ST ᱯᱮ ᱮᱢ ᱞᱮᱫ ᱠᱷᱟᱱ ᱱᱚᱰᱮ ᱚᱱᱟ ᱠᱟᱥᱴ ᱥᱟᱨᱴᱤᱯᱷᱤᱠᱮᱴ ᱨᱮᱱᱟᱜ ᱠᱷᱚᱡᱽ ᱯᱮᱭᱟ ᱯᱮ ᱚᱱᱟ ᱱᱚᱢᱵᱚᱨ ᱛᱮ᱾ ᱛᱚ ᱡᱟᱦᱟᱸ ᱜᱮ ᱚᱱᱟ ᱚᱞ ᱠᱚᱜᱼᱟ ᱚᱱᱟ ᱚᱞ ᱛᱟᱵᱚᱱ ᱯᱮ᱾ ᱤᱱᱟᱹ ᱯᱚᱨᱮ ᱧᱮᱞ ᱯᱮ ᱠᱳᱴᱟ᱾ ᱛᱚ ᱚᱱᱟ ᱠᱳᱴᱟ ᱨᱮ ᱱᱚᱜᱼᱚ ᱱᱚᱰᱮ ᱜᱮ ᱱᱟᱦᱟᱜ ᱟᱵᱚ ᱡᱩᱫᱤ ᱟᱯᱮ ᱥᱤᱞᱮᱠᱥᱚᱱ ᱯᱮ ᱵᱷᱩᱞ ᱠᱮᱜᱼᱟ ᱢᱮᱱᱠᱷᱟᱱ ᱫᱚ ᱥᱟᱱᱛᱟᱲᱤ ᱛᱮ ᱵᱟᱯᱮ ᱮᱢᱟ᱾ ᱛᱚ ᱡᱩᱫᱤ ᱟᱯᱮ ᱥᱟᱱᱛᱟᱲᱤ ᱛᱮ ᱮᱢ ᱥᱟᱱᱟᱭᱮᱫ ᱛᱟᱵᱚᱱ ᱯᱮ ᱠᱷᱟᱱ ᱚᱸᱰᱮ ᱧᱮᱞ ᱯᱮ ᱠᱳᱴᱟ ᱨᱮ ᱡᱟᱦᱟᱸ ᱚᱞ ᱟᱠᱟᱱᱟ ᱥᱟᱱᱛᱟᱲᱤ ᱟᱨ ᱵᱟᱝ ᱚᱞᱪᱤᱠᱤ, ᱛᱚ ᱚᱱᱟᱨᱮ ᱠᱞᱤᱠ ᱛᱟᱵᱚᱱ ᱯᱮ᱾ ᱟᱨ ᱡᱩᱫᱤ ᱟᱯᱮ ᱥᱴᱮᱴ ᱠᱳᱴᱟ ᱛᱮ ᱮᱢ ᱥᱟᱱᱟᱭᱮᱫ ᱯᱮ ᱠᱷᱟᱱ ᱚᱸᱰᱮ ᱧᱮᱞ ᱯᱮ, ᱡᱮᱱᱟᱨᱮᱞ ᱛᱮ ᱥᱤᱴᱤ ᱥᱟᱱᱟᱭᱮᱫ ᱯᱮ ᱠᱷᱟᱱ ᱫᱚ ᱥᱴᱮᱴ ᱨᱮ ᱮᱢ ᱯᱮ, ᱟᱨ ᱵᱟᱝᱠᱷᱟᱱ ᱫᱚ ᱵᱟᱭᱮᱰ ᱨᱮ ᱮᱢ ᱯᱮ᱾ ᱛᱚ ᱥᱴᱮᱴ ᱜᱮ ᱵᱷᱟᱹᱜᱤᱭᱟ, ᱮᱱᱠᱷᱟᱱ ᱰᱟᱭᱮᱴ ᱠᱚᱨᱮ ᱯᱮ ᱚᱞ ᱫᱟᱲᱮᱭᱟᱜᱼᱟ᱾ ᱛᱚ ᱡᱩᱫᱤ ᱵᱟᱭᱮᱰ ᱨᱮᱯᱮ ᱮᱯᱞᱟᱭ ᱠᱷᱟᱱ ᱫᱚ ᱚᱱᱞᱤ ᱵᱟᱭᱮᱰ ᱨᱮᱜᱮ ᱯᱮ ᱧᱟᱢ ᱫᱟᱲᱮᱭᱟᱜᱼᱟ᱾ ᱛᱚ ᱚᱱᱟ ᱠᱷᱟᱹᱛᱤᱨ ᱱᱚᱰᱮ ᱫᱚ ᱦᱟᱸᱜ ᱟᱵᱚ ᱫᱚ ᱥᱟᱱᱛᱟᱲᱤ ᱟᱨ ᱵᱟᱝ ᱚᱞᱪᱤᱠᱤ ᱠᱳᱴᱟ ᱞᱟᱹᱜᱤᱫ ᱵᱚᱱ ᱮᱯᱞᱟᱭᱮᱫᱼᱟ᱾ ᱛᱚ ᱱᱚᱰᱮ ᱧᱮᱞ ᱯᱮ, ᱤᱱᱟᱹ ᱯᱚᱨᱮ ᱚᱸᱰᱮ ᱡᱮᱛᱮ ᱚᱞᱪᱤᱠᱤ ᱨᱮᱯᱮ ᱥᱤᱞᱮᱠᱥᱚᱱ ᱞᱮᱠᱷᱟᱱ, "Are you able to read and write Santali Ol Chiki?" ᱛᱚ ᱭᱮᱥ ᱱᱚᱰᱮ ᱫᱚ ᱢᱟᱨᱟᱣ ᱛᱟᱵᱚᱱ ᱯᱮ, ᱡᱩᱫᱤ ᱟᱯᱮ ᱯᱮ ᱵᱟᱲᱟᱭ ᱠᱷᱟᱱ᱾ ᱛᱚ ᱢᱮᱨᱤᱴᱟᱞ ᱥᱴᱮᱴᱟᱥ, ᱛᱚ ᱡᱟᱦᱟᱸ ᱜᱮ ᱟᱯᱮ ᱢᱮᱨᱮᱡᱽ ᱠᱟᱱ ᱠᱷᱟᱱ ᱯᱮ ᱭᱮᱥ, ᱵᱟᱝᱠᱷᱟᱱ ᱫᱚ ᱱᱳ᱾ ᱛᱚ ᱱᱚᱰᱮ ᱚᱞᱴᱟᱨᱱᱮᱴᱤᱵᱷ ᱢᱳᱵᱟᱭᱤᱞ ᱱᱚᱢᱵᱚᱨ ᱮᱢ ᱛᱟᱵᱚᱱ ᱯᱮ᱾ ᱡᱟᱦᱟᱱᱟᱜ ᱜᱮ ᱢᱤᱫᱴᱟᱝ ᱚᱞᱴᱟᱨᱱᱮᱴᱤᱵᱷ ᱢᱳᱵᱟᱭᱤᱞ ᱱᱚᱢᱵᱚᱨ ᱮᱢ ᱯᱮ᱾ ᱱᱚᱣᱟ ᱦᱳᱣᱟᱴᱥᱮᱯ ᱱᱚᱢᱵᱚᱨ ᱠᱟᱱᱟ ᱥᱮ ᱵᱟᱝ ᱠᱟᱱᱟ? ᱛᱚ ᱦᱳᱣᱟᱴᱥᱮᱯ ᱱᱚᱢᱵᱚᱨ ᱞᱤᱧ ᱮᱢ ᱠᱮᱜᱼᱟ᱾ ᱛᱚ ᱚᱸᱰᱮ ᱴᱤᱠ ᱟᱜ ᱯᱮ, ᱮᱱᱠᱷᱟᱱ ᱫᱚ ᱟᱯᱮ ᱦᱳᱣᱟᱴᱥᱮᱯ ᱨᱮ ᱡᱟᱦᱟᱱᱟᱜ ᱯᱮ ᱨᱤᱥᱤᱵᱷ ᱫᱟᱲᱮᱭᱟᱜᱼᱟ᱾ ᱛᱚ ᱤᱱᱟᱹ ᱯᱚᱨᱮ ᱥᱴᱮᱴ, ᱚᱱᱟ ᱯᱚᱨᱮ ᱯᱟᱨᱥᱚᱱᱟᱞ ᱮᱰᱨᱮᱥ ᱮᱢ ᱯᱮ᱾ ᱛᱚ ᱳᱰᱤᱥᱟ ᱚᱠᱟ ᱰᱤᱥᱴᱨᱤᱠᱴ ᱨᱮᱯᱮ ᱵᱤᱞᱚᱝᱥ ᱚᱱᱟ ᱮᱢ ᱛᱟᱵᱚᱱ ᱯᱮ᱾ ᱤᱱᱟᱹ ᱯᱚᱨᱮ ᱵᱞᱚᱠ, ᱤᱱᱟᱹ ᱯᱚᱨᱮ ᱮᱰᱨᱮᱥ᱾ ᱮᱰᱨᱮᱥ ᱫᱚ ᱮᱴ ᱯᱳᱥᱴ PS ᱡᱟᱦᱟᱸ ᱯᱮ ᱮᱴ ᱡᱟᱦᱟᱱᱟᱜ ᱜᱮ ᱚᱞ ᱯᱮ, ᱟᱯᱮ ᱡᱟᱦᱟᱸ ᱢᱮᱱᱟᱜ ᱛᱟᱯᱮᱭᱟ ᱮᱰᱨᱮᱥ ᱮᱴ, ᱛᱟᱨᱯᱚᱨᱮ ᱯᱳᱥᱴ ᱚᱞ ᱯᱮ, ᱛᱟᱨᱯᱚᱨᱮ PS, PS ᱫᱚ ᱱᱚᱰᱮ ᱮᱰᱨᱮᱥ 2 ᱨᱮ ᱚᱞ ᱯᱮ᱾ ᱛᱚ ᱤᱱᱟᱹ ᱯᱚᱨᱮ ᱯᱤᱱ ᱠᱳᱰ᱾ ᱛᱚ ᱯᱤᱱ ᱠᱳᱰ ᱮᱢ ᱯᱚᱨᱮ ᱮᱴ ᱯᱳᱥᱴ PS ᱤᱱᱟᱹᱜᱮ ᱞᱟᱹᱠᱛᱤᱜᱼᱟ, ᱡᱟᱹᱥᱛᱤ ᱵᱟᱝ᱾ ᱟᱨ ᱡᱟᱦᱟᱱᱟᱜ ᱠᱚᱯᱮ ᱚᱞ ᱠᱷᱟᱱ ᱫᱚ ᱚᱞ ᱯᱮ᱾ ᱤᱱᱟᱹ ᱯᱚᱨᱮ ᱥᱮᱢ ᱮᱰᱨᱮᱥ᱾ ᱛᱚ ᱤᱱᱟᱹ ᱯᱮ ᱮᱢ ᱞᱮᱠᱷᱟᱱ ᱚᱴᱳᱢᱮᱴᱤᱠᱞᱤ ᱥᱮᱢ ᱮᱰᱨᱮᱥ ᱯᱷᱤᱞᱟᱯᱚᱜᱼᱟ, ᱯᱟᱨᱢᱟᱱᱮᱱᱴ ᱮᱰᱨᱮᱥ ᱦᱚᱸ᱾ ᱟᱨ ᱱᱚᱰᱮ ᱮᱢ ᱟᱠᱟᱫᱼᱟ ᱳᱰᱤᱭᱟ ᱠᱣᱟᱞᱤᱯᱷᱤᱠᱮᱥᱚᱱ᱾ ᱦᱮᱸ, have you studied Odia HSC, +2 level, higher, pass Odia? Yes, ᱛᱟᱦᱚᱞᱮ ᱠᱷᱟᱱ ᱟᱵᱚ ᱳᱰᱤᱭᱟ ᱛᱮᱵᱚᱱ ᱯᱟᱲᱦᱟᱣ ᱠᱟᱱᱟ᱾ ᱤᱱᱟᱹ ᱯᱚᱨᱮ ᱥᱴᱨᱤᱢ, ᱛᱚ ᱟᱯᱮ ᱚᱠᱟ ᱥᱴᱨᱤᱢ ᱛᱮᱯᱮ ᱯᱟᱲᱦᱟᱣ ᱠᱟᱱᱟ, ᱟᱨᱴᱥ ᱥᱮ ᱥᱟᱭᱮᱱᱥ? ᱛᱚ ᱟᱯᱮ ᱡᱩᱫᱤ ᱟᱨᱴᱥ ᱛᱮᱯᱮ ᱚᱞ ᱠᱟᱱ ᱠᱷᱟᱱ ᱟᱨᱴᱥ ᱨᱮ, ᱟᱨ ᱵᱟᱝᱠᱷᱟᱱ ᱠᱚᱢᱟᱨᱥ ᱡᱟᱦᱟᱸ ᱯᱮ ᱚᱞ ᱠᱟᱱᱟ᱾ ᱱᱚᱰᱮ ᱦᱚᱸ ᱧᱮᱞ ᱯᱮ, ᱥᱮ ᱟᱨᱴᱥ ᱜᱤᱫᱽᱨᱟᱹ ᱦᱚᱸ, ᱥᱟᱭᱮᱱᱥ ᱜᱤᱫᱽᱨᱟᱹ ᱦᱚᱸ, ᱟᱨ ᱰᱤᱯᱞᱳᱢᱟ ᱜᱤᱫᱽᱨᱟᱹ ᱦᱚᱸᱠᱚ ᱮᱯᱞᱟᱭ ᱫᱟᱲᱮᱭᱟᱜᱼᱟ᱾ ᱛᱚ ᱚᱱᱟ ᱡᱮᱦᱮᱛᱩ ᱟᱹᱞᱤᱧᱟᱜ ᱥᱟᱭᱮᱱᱥ ᱛᱟᱦᱮᱸ ᱠᱟᱱᱟ, ᱥᱟᱭᱮᱱᱥ ᱞᱤᱧ ᱠᱞᱤᱠ ᱠᱮᱜᱼᱟ᱾ ᱛᱚ ᱤᱱᱟᱹ ᱛᱟᱭᱚᱢ ᱧᱮᱞ ᱯᱮ, ᱱᱚᱰᱮ ᱮᱡᱩᱠᱮᱥᱚᱱ ᱠᱳᱣᱟᱞᱤᱯᱷᱤᱠᱮᱥᱚᱱ ᱦᱮᱡ ᱟᱠᱟᱱᱟ᱾ ᱛᱚ ᱱᱚᱰᱮ ᱟᱯᱮ +2 ᱨᱮᱱᱟᱜ ᱰᱤᱴᱮᱞᱥ ᱮᱢ ᱛᱮ ᱦᱩᱭᱩᱜ ᱟᱯᱮᱭᱟ᱾ ᱢᱮᱴᱨᱤᱠ ᱫᱚ ᱚᱴᱳᱢᱮᱴᱤᱠᱞᱤ ᱤᱫᱤ ᱠᱟᱜᱼᱟᱭ᱾ ᱛᱚ ᱟᱯᱮ +2 ᱨᱮᱱᱟᱜ ᱮᱢ ᱛᱮ ᱦᱩᱭᱩᱜ ᱟᱯᱮᱭᱟ, +2 ᱤᱠᱩᱵᱷᱮᱞᱮᱱᱴ, CHSE, CHSE Odisha ᱮᱢ ᱛᱮ ᱦᱩᱭᱩᱜᱼᱟ᱾ ᱤᱱᱟᱹ ᱯᱚᱨᱮ ᱯᱟᱥᱤᱝ ᱤᱭᱟᱨ, ᱚᱠᱟ ᱤᱭᱟᱨ ᱯᱮ ᱯᱟᱥᱤᱝ ᱠᱟᱱᱟ ᱚᱱᱟ ᱮᱢ ᱛᱟᱵᱚᱱ ᱯᱮ᱾ ᱛᱚ ᱱᱚᱰᱮ ᱨᱳᱞ ᱱᱚᱢᱵᱚᱨ ᱮᱢ ᱯᱮ, ᱨᱳᱞ ᱱᱚᱢᱵᱚᱨ ᱡᱟᱦᱟᱸ ᱦᱮᱱᱟᱜᱼᱟ ᱚᱱᱟ ᱮᱢ ᱛᱟᱵᱚᱱ ᱯᱮ᱾ ᱛᱟᱨᱯᱚᱨᱮ ᱟᱯᱮ ᱢᱟᱨᱠ ᱥᱮ ᱡᱚᱛᱚ ᱨᱳᱞ ᱱᱚᱢᱵᱚᱨ ᱮᱢ ᱞᱮᱠᱷᱟᱱ ᱚᱴᱳᱢᱮᱴᱤᱠᱞᱤ ᱚᱱᱟ ᱯᱷᱮᱪᱤᱝᱚᱜᱼᱟ, ᱛᱤᱱᱟᱹᱜ ᱢᱟᱨᱠ ᱯᱮ ᱫᱚᱦᱚ ᱠᱟᱜᱼᱟ᱾ ᱛᱚ ᱤᱱᱟᱹ ᱛᱟᱭᱚᱢ ᱟᱯᱮ ᱵᱮᱝᱠ ᱮᱠᱟᱣᱩᱱᱴ ᱱᱚᱢᱵᱚᱨ᱾ ᱛᱚ ᱵᱮᱝᱠ ᱮᱠᱟᱣᱩᱱᱴ ᱱᱚᱢᱵᱚᱨ ᱮᱢ ᱯᱮ, ᱤᱱᱟᱹᱜᱮ ᱥᱮᱢ ᱠᱚᱱᱯᱷᱟᱨᱢ ᱯᱮ᱾ ᱛᱚ ᱤᱱᱟᱹ ᱯᱚᱨᱮ ᱮᱠᱟᱣᱩᱱᱴ ᱦᱳᱞᱰᱟᱨ ᱱᱮᱢ᱾ IFSC code. ᱤᱱᱟᱹ ᱯᱚᱨᱮ ᱵᱨᱟᱧᱪ, ᱵᱨᱟᱧᱪ ᱠᱚ ᱚᱴᱳᱢᱮᱴᱤᱠᱞᱤ ᱦᱤᱡᱩᱜᱼᱟ᱾ ᱛᱚ ᱤᱱᱟᱹ ᱠᱚᱢᱯᱞᱤᱴ ᱯᱚᱨᱮ ᱟᱨ ᱫᱩᱥᱨᱟᱹ ᱧᱮᱞ ᱯᱮ, ᱴᱷᱤᱠ ᱴᱷᱟᱠ ᱯᱮ ᱯᱷᱤᱞᱟᱯ ᱠᱮᱜᱼᱟ ᱥᱮ ᱵᱟᱝᱟ᱾ ᱛᱚ ᱟᱹᱞᱤᱧ ᱡᱮᱦᱮᱛᱩ ᱴᱷᱤᱠ ᱴᱷᱟᱠ ᱞᱤᱧ ᱯᱷᱤᱞᱟᱯ ᱠᱮᱜᱼᱟ ᱢᱮᱱᱛᱮ ᱞᱤᱧ ᱵᱷᱟᱹᱵᱤᱜᱼᱟ, ᱮᱱᱠᱷᱟᱱ ᱱᱚᱰᱮ ᱧᱮᱞ ᱯᱮ, ᱱᱚᱰᱮ ᱴᱤᱠ ᱪᱤᱱᱦᱟᱹ ᱮᱢ ᱞᱟᱹᱭ ᱠᱮᱜᱼᱟ ᱚᱱᱟ ᱵᱚᱠᱥ ᱨᱮ, "I do hereby declare that", ᱚᱱᱟ ᱰᱤᱠᱞᱟᱨᱮᱥᱚᱱ ᱨᱮ ᱴᱤᱠ ᱫᱚ ᱦᱩᱭ ᱟᱯᱮᱭᱟ ᱟᱨ ᱥᱟᱵᱢᱤᱴ ᱞᱤᱧ ᱢᱟᱨᱟᱣᱮᱜᱼᱟ᱾ ᱛᱚ ᱡᱩᱫᱤ ᱟᱯᱮ ᱡᱩᱫᱤ ᱯᱚᱨᱮ ᱯᱮ ᱥᱟᱵᱢᱤᱴ ᱥᱟᱱᱟᱭᱮᱫ ᱯᱮ ᱠᱷᱟᱱ ᱥᱮᱵᱷ ᱮᱱᱰ ᱰᱨᱟᱯᱷᱴ ᱨᱮ ᱫᱚᱦᱚᱭ ᱯᱮ, ᱮᱱᱠᱷᱟᱱ ᱥᱮᱵᱷ ᱠᱟᱛᱮ ᱛᱟᱦᱮᱱᱟ, ᱫᱩᱥᱨᱟ ᱯᱷᱤᱞᱟᱯ ᱵᱟᱝ ᱦᱩᱭ ᱟᱯᱮᱭᱟ᱾ ᱮᱱᱠᱷᱟᱱ ᱟᱹᱞᱤᱧ ᱥᱟᱵᱢᱤᱴ ᱞᱤᱧ ᱠᱞᱤᱠᱮᱜᱼᱟ᱾ Mobile number alternative can not be same. ᱛᱚ ᱱᱚᱰᱮ ᱡᱮᱦᱮᱛᱩ ᱟᱹᱞᱤᱧ ᱥᱮᱢ ᱱᱚᱢᱵᱚᱨ ᱞᱤᱧ ᱮᱢ ᱞᱮᱫᱟ, ᱚᱱᱟ ᱠᱷᱟᱹᱛᱤᱨ ᱚᱞᱜᱟ ᱱᱚᱢᱵᱚᱨ ᱠᱷᱚᱡᱽ ᱠᱟᱱᱟ᱾ ᱛᱚ ᱱᱤᱛᱚᱜ ᱟᱹᱞᱤᱧ ᱚᱱᱟᱞᱤᱧ ᱥᱟᱵᱢᱤᱴᱟ᱾ ᱛᱚ ᱱᱚᱰᱮ "Are you sure want to proceed?" Yes. ᱛᱚ ᱳᱠᱮ ᱠᱮᱜᱼᱟ ᱞᱤᱧ᱾ ᱛᱚ ᱧᱮᱞ ᱯᱮ, "Application proceed successfully." ᱛᱚ ᱱᱚᱰᱮ ᱮᱯᱞᱤᱠᱮᱥᱚᱱ ᱥᱟᱠᱥᱮᱥᱯᱷᱩᱞ ᱮᱱᱟ᱾ ᱛᱚ ᱱᱤᱛᱚᱜ ᱟᱯᱮ ᱞᱟᱛᱟᱨ ᱪᱟᱞᱟᱜ ᱛᱟᱵᱚᱱ ᱯᱮ᱾ ᱛᱚ ᱱᱚᱣᱟ ᱱᱤᱛᱚᱜ ᱟᱯᱮ ᱠᱚᱱᱯᱷᱟᱨᱢ ᱥᱟᱱᱟᱭᱮᱫ ᱯᱮᱭᱟ ᱥᱮ ᱵᱟᱝ, ᱥᱮ ᱢᱚᱰᱤᱯᱷᱟᱭ ᱟᱯᱮ? ᱛᱚ ᱟᱹᱞᱤᱧ ᱠᱚᱱᱯᱷᱟᱨᱢ ᱜᱮᱭᱟᱞᱤᱧ᱾ ᱮᱱᱠᱷᱟᱱ ᱚᱱᱟ ᱰᱤᱠᱞᱟᱨᱮᱥᱚᱱ ᱞᱤᱧ ᱴᱤᱠ ᱠᱮᱜᱼᱟ ᱟᱨ ᱠᱚᱱᱯᱷᱟᱨᱢ᱾ ᱛᱚ ᱱᱤᱛᱚᱜ ᱟᱵᱚ ᱯᱷᱳᱴᱳ ᱵᱚᱱ ᱟᱯᱞᱳᱰᱟ᱾ ᱛᱚ ᱯᱷᱳᱴᱳ ᱟᱯᱞᱳᱰ ᱞᱟᱹᱜᱤᱫ ᱛᱮᱠᱷᱟᱱ ᱫᱚ ᱟᱯᱮ ᱪᱟᱞᱟᱜ ᱛᱟᱵᱚᱱ ᱯᱮ ᱚᱱᱟ ᱪᱩᱡᱽ ᱯᱷᱟᱭᱤᱞ ᱨᱮ᱾ ᱪᱩᱡᱽ ᱯᱷᱟᱭᱤᱞ ᱨᱮᱯᱮ ᱠᱞᱤᱠ ᱞᱮᱠᱷᱟᱱ ᱛᱚ ᱚᱱᱟ ᱯᱷᱳᱴᱳ ᱚᱠᱟ ᱨᱮᱯᱮ ᱫᱚᱦᱚ ᱠᱟᱜᱼᱟ ᱚᱱᱟ ᱨᱮ ᱪᱟᱞᱟᱜ ᱯᱮ᱾ ᱛᱚ ᱟᱹᱞᱤᱧ ᱱᱚᱰᱮ ᱯᱷᱳᱴᱳ ᱞᱤᱧ ᱠᱞᱤᱠ ᱠᱮᱜᱼᱟ᱾ ᱧᱮᱞ ᱯᱮ, ᱚᱴᱳᱢᱮᱴᱤᱠᱞᱤ ᱦᱮᱡ ᱮᱱᱟ᱾ ᱟᱨ ᱥᱤᱜᱽᱱᱮᱪᱟᱨ ᱦᱚᱸ ᱪᱩᱡᱽ ᱯᱷᱟᱭᱤᱞ ᱞᱤᱧ ᱪᱟᱞᱟᱣᱮᱱᱟ᱾ ᱤᱱᱟᱹ ᱯᱚᱨᱮ ᱥᱤᱜᱽᱱᱮᱪᱟᱨ ᱞᱤᱧ ᱟᱯᱞᱳᱰ ᱠᱮᱜᱼᱟ᱾ ᱛᱚ ᱤᱱᱟᱹ ᱯᱚᱨᱮ ᱥᱮᱵᱷ ᱨᱮ ᱠᱞᱤᱠ ᱛᱟᱵᱚᱱ ᱯᱮ᱾ ᱥᱮᱵᱷ ᱨᱮ ᱠᱞᱤᱠ ᱞᱮᱠᱷᱟᱱ ᱱᱚᱝᱠᱟ "Are you sure want to save?" ᱛᱚ ᱳᱠᱮ᱾ ᱛᱚ ᱳᱠᱮ ᱨᱮ ᱠᱞᱤᱠ ᱞᱮᱠᱷᱟᱱ "ᱰᱟᱴᱟ ᱥᱮᱵᱷ ᱥᱟᱠᱥᱮᱥᱯᱷᱩᱞᱤ", ᱛᱚ ᱳᱠᱮ᱾ ᱛᱚ "Choice locking is not required for you", ᱛᱚ ᱱᱚᱝᱠᱟ ᱱᱤᱛᱚᱜ ᱮ ᱞᱟᱹᱭᱮᱜᱼᱟ᱾ ᱛᱚ ᱪᱮᱫᱟᱜ ᱥᱮ ᱟᱯᱮ ᱡᱮᱦᱮᱛᱩ ᱥᱟᱱᱛᱟᱲᱤ ᱥᱤᱴᱤ ᱞᱟᱹᱜᱤᱫ ᱯᱮ ᱮᱯᱞᱟᱭ ᱠᱮᱜᱼᱟ, ᱛᱚ ᱚᱱᱟ ᱢᱟ ᱚᱱᱞᱤ ᱳᱣᱟᱱ ᱵᱟᱨᱤᱯᱟᱫᱟ ᱰᱟᱭᱮᱴ ᱨᱮᱜᱮ ᱢᱮᱱᱟᱜᱼᱟ᱾ ᱛᱚ ᱚᱱᱟ ᱠᱷᱟᱹᱛᱤᱨ ᱟᱯᱮ ᱞᱟᱹᱜᱤᱫ ᱪᱚᱭᱮᱥ ᱞᱚᱠᱤᱝ ᱫᱚ ᱵᱟᱭ ᱞᱟᱹᱠᱛᱤᱜᱼᱟ, ᱪᱮᱫᱟᱜ ᱥᱮ ᱟᱯᱮ ᱯᱷᱟᱥᱴ ᱚᱯᱥᱚᱱ ᱵᱟᱨᱤᱯᱟᱫᱟ ᱰᱟᱭᱮᱴ ᱨᱮᱜᱮ ᱛᱟᱦᱮᱱᱟ ᱟᱨ ᱚᱠᱟ ᱨᱮᱦᱚᱸ ᱵᱟᱯᱮ ᱧᱟᱢᱟ᱾ ᱛᱚ ᱚᱱᱞᱤ ᱳᱣᱟᱱ ᱚᱯᱥᱚᱱ᱾ ᱛᱚ ᱚᱱᱟ ᱠᱷᱟᱹᱛᱤᱨ ᱱᱤᱛᱚᱜ ᱰᱟᱭᱨᱮᱠᱴᱞᱤ ᱯᱷᱤ ᱯᱮᱢᱮᱱᱴ ᱠᱷᱚᱡᱽ ᱠᱟᱱᱟ᱾ ᱱᱤᱛᱚᱜ ᱟᱯᱮ ᱚᱱᱟ ᱡᱩᱫᱤ ᱯᱷᱤ ᱯᱮᱢᱮᱱᱴ ᱥᱟᱱᱟᱭᱮᱫ ᱯᱮ ᱠᱷᱟᱱ, "I accept term and condition" ᱨᱮ ᱚᱸᱰᱮ ᱴᱤᱠ ᱯᱮ ᱟᱨ ᱤᱱᱟᱹ ᱯᱚᱨᱮ ᱯᱮ ᱨᱮ ᱠᱞᱤᱠ ᱯᱮ, ᱠᱟᱱᱮᱠᱴ ᱴᱩ ᱯᱮᱢᱮᱱᱴ ᱜᱮᱴᱣᱮ᱾ ᱛᱚ ᱡᱩᱫᱤ ᱟᱯᱮ ᱚᱱᱟ ᱯᱮ ᱯᱮᱢᱮᱱᱴ ᱠᱷᱟᱱ, ᱮᱱᱠᱷᱟᱱ ᱳᱠᱮ ᱚᱞ ᱯᱮ᱾ ᱳᱠᱮ ᱨᱮ ᱚᱛᱟ ᱛᱟᱭᱚᱢ, ᱛᱚ ᱟᱯᱮ ᱱᱤᱛᱚᱜ ᱯᱮ ᱧᱮᱞ ᱫᱟᱲᱮᱭᱟᱜᱼᱟ, ᱛᱚ ᱚᱠᱟ ᱞᱮᱠᱟ ᱟᱯᱮ ᱯᱮ ᱯᱮᱢᱮᱱᱴᱟ᱾ ᱛᱚ ᱟᱯᱮ ᱠᱨᱮᱰᱤᱴ ᱠᱟᱨᱰ ᱢᱮᱱᱟᱜ ᱠᱷᱟᱱ ᱟᱯᱮ ᱴᱷᱮᱱ ᱠᱨᱮᱰᱤᱴ ᱠᱟᱨᱰ ᱢᱮᱱᱟᱜ, ᱟᱨ ᱠᱨᱮᱰᱤᱴ ᱠᱟᱨᱰ ᱢᱟ ᱯᱨᱟᱭ ᱛᱚ ᱚᱠᱚᱭ ᱴᱷᱮᱱ ᱦᱚᱸ ᱵᱟᱹᱪᱩᱜᱼᱟ᱾ ᱛᱚ UPI ᱫᱚ ᱡᱚᱛᱚ ᱦᱚᱲ ᱴᱷᱮᱱ ᱜᱮ ᱢᱮᱱᱟᱜᱼᱟ᱾ ᱛᱚ ᱚᱱᱟ UPI ᱨᱮᱜᱮ ᱠᱞᱤᱠ ᱛᱟᱵᱚᱱ ᱯᱮ᱾ ᱛᱚ UPI ᱨᱮᱯᱮ ᱠᱞᱤᱠ ᱞᱮᱠᱷᱟᱱ, ᱛᱚ ᱱᱚᱰᱮ ᱧᱮᱞ ᱯᱮ ᱡᱮᱱᱟᱨᱮᱴ QR code. ᱛᱚ ᱚᱱᱟ ᱡᱮᱱᱟᱨᱮᱴ QR code ᱨᱮ ᱚᱛᱟᱭ ᱛᱟᱵᱚᱱ ᱯᱮ ᱰᱟᱭᱨᱮᱠᱴᱞᱤ᱾ ᱛᱚ ᱡᱮᱱᱟᱨᱮᱴ QR code ᱨᱮᱯᱮ ᱚᱛᱟ ᱞᱮᱠᱷᱟᱱ ᱱᱚᱰᱮ ᱚᱴᱳᱢᱮᱴᱤᱠᱞᱤ QR code ᱦᱤᱡᱩᱜᱼᱟ ᱟᱨ ᱚᱱᱟ ᱟᱯᱮ ᱥᱠᱮᱱ ᱯᱮ᱾ ᱛᱚ ᱱᱚᱣᱟ ᱯᱨᱚᱥᱮᱥ ᱢᱟ ᱟᱯᱮ ᱵᱮᱥ ᱪᱚᱨᱚᱠ ᱯᱮ ᱵᱟᱲᱟᱭᱟ᱾ ᱟᱨ ᱟᱹᱞᱤᱧ ᱱᱚᱰᱮ ᱫᱚ ᱵᱟᱹᱞᱤᱧ ᱯᱮᱢᱮᱱᱴᱮᱜᱼᱟ᱾ ᱟᱨ ᱟᱯᱮ ᱯᱮᱢᱮᱱᱴ ᱯᱮ, ᱯᱮᱢᱮᱱᱴ ᱯᱚᱨᱮ ᱯᱩᱨᱟᱹ ᱠᱚᱢᱯᱞᱤᱴᱞᱤ ᱦᱟᱱᱛᱮ ᱠᱚᱢᱯᱞᱤᱴ ᱛᱟᱵᱚᱱ ᱯᱮ᱾ ᱛᱚ ᱱᱤᱱᱟᱹᱜ ᱜᱮ ᱛᱟᱦᱮᱸ ᱠᱟᱱᱟ ᱯᱨᱚᱥᱮᱥ᱾ ᱡᱩᱫᱤ ᱱᱚᱣᱟ ᱨᱮ ᱟᱯᱮ ᱰᱟᱣᱩᱴ ᱢᱮᱱᱟᱜ ᱯᱮ ᱠᱷᱟᱱ, ᱠᱩᱞᱤ ᱞᱤᱧ ᱯᱮ᱾ ᱟᱨ ᱪᱮᱫ ᱵᱟᱲᱟᱭ ᱥᱟᱱᱟᱭᱮᱫ ᱯᱮ ᱠᱷᱟᱱ ᱚᱱᱟ ᱠᱚᱢᱮᱱᱴ ᱨᱮ ᱚᱞ ᱛᱟᱵᱚᱱ ᱯᱮ᱾